ᱢᱟᱲᱟᱝ ᱨᱮ ᱤᱥᱚᱨᱤᱧ ᱥᱟᱨᱦᱟᱣ ᱫᱮ ᱠᱟᱱᱟ, ᱚᱠᱚᱭ ᱫᱚ ᱟᱵᱚ ᱡᱚᱛᱚ ᱠᱚ ᱢᱚᱡᱽ ᱱᱟᱯᱟᱭ ᱫᱚᱦᱚ ᱟᱠᱟᱫ ᱵᱚᱱ᱾ ᱩᱱᱤ ᱤᱥᱚᱨᱟᱜ ᱥᱟᱨᱦᱟᱣ ᱟᱨ ᱥᱟᱵᱟᱥᱤ ᱦᱩᱭᱩᱜ ᱛᱟᱭ᱾ ᱛᱮᱦᱮᱧ ᱱᱚᱣᱟ ᱵᱷᱤᱰᱤᱭᱳ ᱟᱢᱮᱢ ᱧᱮᱞ ᱫᱟᱲᱮᱭᱟᱜ ᱠᱟᱱᱟ ᱟᱨ ᱢᱤᱫᱴᱮᱡ ᱵᱷᱟᱜᱮᱭᱟᱜ ᱠᱟᱛᱷᱟ ᱠᱚᱢ ᱪᱮᱫ ᱫᱟ, ᱱᱚᱣᱟ ᱫᱚ ᱩᱱᱤᱭᱟᱜ ᱫᱟᱭᱟ ᱫᱩᱞᱟᱹᱲ ᱠᱟᱱᱟ᱾ ᱩᱱᱤ ᱫᱟᱭᱟ ᱫᱩᱞᱟᱹᱲ ᱤᱭᱟᱹ ᱛᱮᱜᱮ ᱛᱮᱦᱮᱧ ᱱᱚᱝᱠᱟᱱᱟᱜ ᱟᱹᱛ ᱟᱨ ᱚᱠᱛᱮ ᱡᱚᱛᱚ ᱦᱚᱲ ᱵᱚᱱ ᱧᱟᱢ ᱠᱟᱜᱼᱟ, ᱥᱮ ᱤᱧ ᱦᱚᱧ ᱞᱟᱹᱭ ᱫᱟᱲᱮᱭᱟᱜ ᱠᱟᱱᱟ ᱩᱱᱤᱭᱟᱜ ᱠᱟᱛᱷᱟ ᱠᱚ᱾ ᱤᱧ ᱤᱥᱚᱨ ᱨᱮᱱ ᱜᱩᱛᱤ ᱯᱭᱟᱨᱮᱞᱟᱞ ᱢᱟᱨᱟᱱᱰᱤ ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵ ᱪᱮᱱᱮᱞ ᱨᱮ ᱟᱯᱮ ᱡᱚᱛᱚ ᱧᱮᱧᱮᱞ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱤᱥᱚᱨ ᱵᱟᱵᱟ ᱱᱚᱡᱚᱨ ᱨᱮ ᱤᱠᱟᱹ ᱫᱚ ᱪᱮᱫ ᱠᱟᱱᱟ? ᱟᱨ ᱢᱤᱫᱴᱮᱡ ᱢᱟᱱᱣᱟᱣᱟᱜ ᱡᱤᱭᱚᱱ ᱨᱮ ᱤᱠᱟᱹ ᱛᱟᱦᱮᱱ ᱠᱷᱟᱡ, ᱢᱮᱛᱟᱜ ᱢᱮ ᱡᱟᱦᱟᱸᱭ ᱠᱚ ᱤᱠᱟᱹ, ᱢᱤᱢᱤᱫ ᱫᱳᱥ ᱨᱮᱭᱟᱜ ᱤᱠᱟᱹ ᱥᱮ ᱜᱟᱹᱞᱛᱤ ᱨᱮᱭᱟᱜ ᱤᱠᱟᱹ, ᱦᱤᱱᱫᱤ ᱛᱮ ᱢᱮᱛᱟᱜ ᱠᱷᱟᱡ ᱪᱷᱟᱢᱟ, ᱱᱚᱣᱟ ᱤᱠᱟᱹ ᱫᱚ ᱢᱟᱱᱣᱟ ᱡᱤᱭᱚᱱ ᱛᱩᱞᱩᱡ ᱪᱮᱫ ᱢᱚᱛᱞᱚᱵ ᱢᱮᱱᱟᱜᱼᱟ? ᱟᱨ ᱡᱟᱦᱟᱸᱭ ᱨᱮ ᱤᱠᱟᱹ ᱛᱟᱦᱮᱱ ᱠᱟᱱ ᱠᱷᱟᱡ, ᱩᱱᱤ ᱫᱚ ᱤᱥᱚᱨ ᱱᱚᱡᱚᱨ ᱨᱮ ᱪᱮᱫ ᱞᱮᱠᱟᱱ ᱦᱚᱲ ᱠᱟᱱᱟᱭ, ᱛᱮᱦᱮᱧ ᱱᱚᱣᱟ ᱵᱷᱤᱰᱤᱭᱳ ᱨᱮ ᱯᱩᱥᱴᱟᱹᱣ ᱛᱮᱵᱚᱱ ᱧᱮᱞᱟ᱾ ᱟᱫᱚ ᱞᱟᱦᱟ ᱥᱮᱫ ᱪᱟᱞᱟᱜ ᱞᱟᱦᱟ ᱨᱮᱧ ᱢᱮᱱ ᱠᱮᱭᱟ, ᱱᱚᱣᱟ ᱵᱷᱤᱰᱤᱭᱳ ᱨᱮ, ᱱᱚᱣᱟ ᱪᱮᱱᱮᱞ ᱨᱮ ᱟᱢ ᱯᱟᱹᱦᱤᱞ ᱫᱚᱢᱮᱢ ᱧᱮᱞᱮᱫ ᱠᱟᱱ ᱠᱷᱟᱡ ᱟᱨᱮᱢ ᱱᱟᱣᱟ ᱜᱮ ᱠᱷᱟᱡ ᱟᱨ ᱱᱤᱛ ᱦᱚᱸ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱢᱚᱡᱽ ᱵᱷᱤᱰᱤᱭᱳ ᱠᱚᱢ ᱧᱟᱢ ᱟᱨ ᱤᱥᱚᱨᱟᱜ ᱠᱟᱛᱷᱟ ᱨᱮ ᱟᱢᱮᱢ ᱞᱟᱦᱟ ᱤᱫᱤ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱨᱮ ᱛᱮᱦᱮᱧ ᱟᱭᱢᱟ ᱵᱚᱱ ᱧᱮᱞ ᱠᱮᱭᱟ, ᱟᱭᱢᱟ ᱨᱚᱠᱚᱢ ᱵᱷᱤᱰᱤᱭᱳ ᱧᱟᱢᱚᱜᱚᱜ ᱠᱟᱱᱟ᱾ ᱯᱟᱥᱮᱡ ᱛᱷᱚᱲᱟ ᱜᱮ ᱦᱮᱱᱟᱜᱼᱟ ᱡᱮ ᱠᱤ ᱱᱚᱝᱠᱟᱱᱟᱜ ᱢᱤᱫᱴᱮᱡ ᱵᱟᱧᱪᱟᱣ ᱨᱮᱭᱟᱜ ᱠᱟᱛᱷᱟ ᱟᱨ ᱡᱤᱣᱤ ᱨᱟᱲᱮᱡ ᱠᱟᱛᱷᱟ ᱫᱚ ᱧᱟᱢᱚᱜᱚᱜ ᱠᱟᱱᱟ᱾ ᱨᱟᱹᱥᱠᱟᱹ ᱟᱨ ᱮᱴᱟᱜ ᱨᱚᱠᱚᱢᱟᱜ, ᱟᱭᱢᱟ ᱨᱚᱠᱚᱢᱟᱜ ᱧᱟᱢᱚᱜᱚᱜ ᱠᱟᱱᱟ᱾ ᱢᱮᱱᱠᱷᱟᱱ ᱛᱮᱦᱮᱧ ᱱᱚᱝᱠᱟᱱᱟᱜ ᱢᱤᱫᱴᱮᱡ ᱥᱟᱹᱨᱤᱭᱟᱜ ᱠᱟᱛᱷᱟ ᱟᱨ ᱡᱤᱣᱤ ᱨᱟᱲᱮᱡ ᱠᱟᱛᱷᱟ ᱟᱨ ᱢᱟᱱᱣᱟ ᱡᱤᱭᱚᱱ ᱨᱮ ᱥᱩᱞᱩᱠ ᱪᱮᱫ ᱞᱮᱠᱟ ᱦᱤᱡᱩᱜᱼᱟ, ᱱᱚᱝᱠᱟᱱᱟᱜ ᱵᱷᱤᱰᱤᱭᱳ ᱠᱚᱫᱚ ᱟᱹᱰᱤ ᱠᱚᱢ ᱜᱮᱵᱚᱱ ᱧᱟᱢ ᱮᱫᱟ᱾ ᱟᱫᱚ ᱫᱮᱞᱟ ᱟᱹᱣᱨᱤ ᱵᱤᱞᱚᱢ ᱛᱩᱞᱩᱡ ᱵᱷᱤᱰᱤᱭᱳ ᱢᱟ ᱞᱟᱦᱟ ᱥᱮᱫ ᱧᱮᱞ᱾ ᱚᱱᱟ ᱤᱭᱟᱹᱛᱮ ᱡᱟᱦᱟᱸᱭ ᱨᱮ ᱤᱠᱟᱹ ᱨᱮᱭᱟᱜ ᱟᱛᱢᱟ ᱢᱮᱱᱟᱜ ᱠᱷᱟᱡ, ᱢᱮᱛᱟᱜ ᱢᱮ ᱩᱱᱤ ᱨᱮᱫᱚ ᱵᱤᱥᱣᱟᱹᱥ ᱦᱚᱸ ᱡᱟᱹᱨᱩᱲ ᱛᱮᱜᱮ ᱢᱮᱱᱟᱜᱼᱟ᱾ ᱟᱨ ᱱᱚᱣᱟ ᱵᱤᱥᱣᱟᱹᱥ ᱟᱨ ᱱᱚᱣᱟ ᱤᱠᱟᱹ, ᱱᱩᱠᱤᱱ ᱨᱮᱫᱚ ᱟᱹᱰᱤ ᱢᱤᱞᱡᱩᱞ ᱢᱮᱱᱟᱜᱼᱟ᱾ ᱚᱠᱚᱭ ᱨᱮ ᱵᱤᱥᱣᱟᱹᱥ ᱢᱮᱱᱟᱜᱼᱟ, ᱩᱱᱤ ᱫᱚ ᱤᱠᱟᱹ ᱨᱮᱭᱟᱜ ᱟᱛᱢᱟ ᱦᱚᱸ ᱢᱮᱱᱟᱜ ᱛᱟᱭᱟ᱾ ᱮᱱᱛᱮ ᱢᱤᱫᱴᱮᱱ ᱡᱟᱦᱟᱸᱭ ᱦᱚᱲᱟᱜ ᱵᱷᱤᱛᱨᱤ ᱨᱮ ᱤᱥᱥᱚᱨ ᱞᱟᱹᱜᱤᱫ ᱵᱤᱥᱣᱟᱹᱥ ᱵᱟᱹᱱᱩᱜᱼᱟ, ᱥᱟᱹᱨᱤᱭᱟᱜ ᱞᱟᱹᱜᱤᱫ ᱵᱤᱥᱣᱟᱹᱥ ᱵᱟᱹᱱᱩᱜᱼᱟ, ᱩᱱᱤ ᱫᱚ ᱮᱴᱟᱜ ᱠᱚᱦᱚᱸ ᱵᱟᱭ ᱤᱠᱟᱹ ᱠᱚᱣᱟ ᱟᱨ ᱫᱟᱞ ᱵᱚᱫᱚᱞ ᱛᱮᱭ ᱫᱟᱫᱟᱞᱟ ᱟᱨ ᱞᱟᱹᱲᱦᱟᱹᱭ ᱵᱚᱫᱚᱞ ᱛᱮᱭ ᱞᱟᱹᱲᱦᱟᱹᱭᱚᱜᱼᱟ ᱩᱱᱤ ᱫᱚ᱾ ᱟᱫᱚ ᱤᱥᱥᱚᱨᱟᱜ ᱠᱟᱛᱷᱟ ᱟᱸᱡᱚᱢ ᱛᱮᱜᱮ ᱵᱤᱥᱣᱟᱹᱥ ᱫᱚ ᱦᱤᱡᱩᱜᱼᱟ᱾ ᱢᱮᱛᱟᱜ ᱢᱮ ᱥᱚᱥᱛᱚᱨ ᱮ ᱢᱮᱱᱫᱟ, ᱚᱱᱟ ᱤᱭᱟᱹᱛᱮ ᱵᱤᱥᱣᱟᱹᱥ ᱫᱚ ᱟᱸᱡᱚᱢ ᱛᱮ ᱦᱩᱭᱩᱜᱼᱟ᱾ ᱟᱨ ᱟᱸᱡᱚᱢ ᱫᱚ ᱚᱠᱟ ᱠᱷᱚᱡ? ᱛᱤᱦᱤᱧ ᱪᱮᱫ ᱮᱢ ᱟᱸᱡᱚᱢ ᱞᱮᱠᱷᱟᱡ ᱜᱮ ᱟᱢ ᱫᱚ ᱵᱤᱥᱣᱟᱹᱥ ᱦᱤᱡᱩᱜᱼᱟ, ᱟᱢ ᱵᱷᱤᱛᱨᱤ ᱨᱮ ᱵᱤᱥᱣᱟᱹᱥ ᱦᱤᱡᱩᱜᱼᱟ᱾ ᱛᱤᱦᱤᱧ ᱫᱚ ᱢᱟᱹᱥᱤᱣᱟᱜ ᱠᱟᱛᱷᱟ, ᱯᱨᱚᱵᱷᱩ ᱡᱤᱥᱩ ᱢᱟᱹᱥᱤ ᱵᱟᱵᱟᱧᱪᱟᱣᱤᱡᱟᱜ ᱠᱟᱛᱷᱟᱢ ᱟᱸᱡᱚᱢ ᱞᱮᱠᱷᱟᱡ ᱟᱢ ᱨᱮᱫᱚ ᱵᱤᱥᱣᱟᱹᱥ ᱦᱤᱡᱩᱜᱼᱟ᱾ ᱟᱨ ᱟᱢ ᱫᱚ ᱢᱤᱢᱤᱫ ᱫᱳᱥ ᱠᱚᱣᱟᱜ ᱟᱢ ᱤᱠᱟᱹᱭᱟ, ᱤᱠᱟᱹ ᱨᱮᱭᱟᱜ ᱟᱛᱢᱟᱢ ᱧᱟᱢᱟ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱨᱮ ᱟᱢ ᱡᱚᱲᱟᱣ ᱟᱠᱟᱱᱮᱢ ᱛᱟᱦᱮᱱ ᱠᱷᱟᱡ, ᱩᱱᱤᱭᱟᱜ ᱵᱷᱟᱹᱜᱤ ᱠᱟᱛᱷᱟ ᱫᱚ ᱟᱢ ᱵᱷᱤᱛᱨᱤ ᱨᱮ, ᱟᱢᱟᱜ ᱟᱛᱢᱟ ᱨᱮ ᱛᱟᱦᱮᱱᱟ ᱟᱨ ᱟᱢ ᱫᱚ ᱤᱠᱟᱹᱣᱟᱜ ᱨᱮᱭᱟᱜ ᱟᱛᱢᱟ ᱦᱚᱸᱢ ᱧᱟᱢᱟ᱾ ᱢᱮᱛᱟᱜ ᱢᱮ, ᱟᱢ ᱨᱮᱫᱚ ᱫᱟᱞ ᱵᱚᱫᱚᱞ ᱛᱮ ᱫᱟᱞ ᱵᱟᱝ, ᱞᱟᱹᱲᱦᱟᱹᱭ ᱵᱚᱫᱚᱞ ᱛᱮ ᱞᱟᱹᱲᱦᱟᱹᱭ ᱵᱟᱝ, ᱵᱚᱞᱮ ᱵᱟᱢ ᱦᱟᱞᱟ ᱦᱤᱞᱤᱭᱟ, ᱚᱱᱠᱟᱱᱟᱜ ᱟᱛᱢᱟ ᱵᱟᱝ ᱛᱟᱦᱮᱱ ᱛᱟᱢᱟ᱾ ᱟᱢ ᱨᱮᱫᱚ ᱤᱠᱟᱹ ᱨᱮᱭᱟᱜ ᱟᱛᱢᱟ ᱛᱟᱦᱮᱱᱟ᱾ ᱵᱷᱟᱨᱚᱛ ᱫᱤᱥᱚᱢ ᱨᱮ ᱩᱲᱤᱥᱥᱟ ᱯᱚᱱᱚᱛ ᱨᱮᱭᱟᱜ ᱢᱤᱫᱴᱮᱡ ᱰᱤᱥᱴᱨᱤᱠᱴ ᱨᱮᱭᱟᱜ ᱢᱚᱱᱳᱦᱚᱨᱯᱩᱨ ᱧᱩᱛᱩᱢ ᱟᱛᱳ ᱨᱮ ᱢᱤᱫᱴᱮᱱ ᱜᱨᱟᱦᱟᱢ ᱥᱴᱮᱱᱥ ᱢᱮᱱᱛᱮ ᱢᱤᱫᱴᱮᱱ ᱢᱤᱥᱚᱱᱟᱨᱤ ᱛᱟᱦᱮᱸ ᱠᱟᱱᱟ᱾ ᱟᱨ ᱩᱱᱤ ᱫᱚ ᱢᱩᱬᱩᱡ ᱡᱚᱢ ᱦᱚᱲ, ᱢᱮᱛᱟᱜ ᱢᱮ, ᱚᱱᱟ ᱠᱩᱥᱴ ᱨᱳᱜᱽ ᱨᱮᱭᱟᱜ ᱟᱥᱨᱚᱢᱮ ᱪᱟᱞᱟᱣᱮᱫ ᱠᱟᱱ ᱛᱟᱦᱮᱸᱱᱟ᱾ ᱟᱨ ᱩᱱᱤ ᱨᱮᱱ ᱯᱮᱭᱟ ᱜᱤᱫᱽᱨᱟᱹ ᱠᱚ ᱛᱟᱦᱮᱸ ᱠᱟᱱ ᱛᱟᱭᱟ, ᱢᱤᱫᱴᱮᱱ ᱠᱩᱲᱤ ᱜᱤᱫᱽᱨᱟᱹ, ᱵᱟᱨᱭᱟ ᱠᱚᱲᱟ ᱜᱤᱫᱽᱨᱟᱹ, ᱟᱨ ᱟᱹᱠᱤᱱ ᱡᱩᱨᱤᱯᱟᱹᱨᱤ ᱡᱚᱛᱚ ᱜᱷᱟᱨᱚᱸᱡᱽ ᱥᱩᱫᱷᱟᱹ ᱩᱱᱠᱩ ᱫᱚ ᱚᱸᱰᱮ ᱛᱟᱦᱮᱸ ᱠᱟᱛᱮ ᱚᱱᱟ ᱥᱮᱵᱟ ᱥᱚᱝᱥᱛᱷᱟᱱ ᱠᱚ ᱪᱟᱞᱟᱣᱮᱫ ᱠᱟᱱ ᱛᱟᱦᱮᱸᱱᱟ᱾ ᱟᱨ ᱟᱰᱮ ᱯᱟᱥᱮ ᱨᱮᱱ ᱨᱮᱸᱜᱮᱡ ᱚᱨᱮᱡ ᱦᱚᱲ ᱟᱨ ᱨᱩᱜᱤ ᱫᱩᱠᱷᱟᱹᱞᱤᱭᱟᱹ ᱦᱚᱲ ᱠᱚ ᱦᱤᱨᱤᱭᱮᱫ ᱠᱚ ᱛᱟᱦᱮᱸᱱᱟ ᱟᱨ ᱠᱚ ᱜᱚᱲᱚ ᱟᱠᱚ ᱠᱟᱱ ᱛᱟᱦᱮᱸᱱᱟ᱾ ᱢᱤᱫᱴᱮᱱ ᱥᱮᱣᱠᱟᱭ ᱪᱟᱞᱟᱜ ᱠᱟᱱ ᱛᱟᱦᱮᱸᱱᱟ ᱚᱸᱰᱮ ᱫᱚ᱾ ᱟᱫᱚ ᱚᱱᱠᱟ ᱜᱮ ᱢᱤᱫ ᱫᱚᱢ ᱩᱱᱠᱤᱱ ᱵᱟᱨᱭᱟ ᱠᱚᱲᱟ ᱜᱤᱫᱽᱨᱟᱹ, ᱢᱮᱛᱟᱜ ᱢᱮ ᱯᱷᱤᱞᱤᱯ ᱟᱨ ᱢᱤᱫᱴᱮᱡ ᱧᱩᱛᱩᱢ ᱪᱮᱫ ᱠᱟᱱ ᱪᱚ, ᱟᱨ ᱩᱱᱤ ᱜᱨᱟᱦᱟᱢ ᱥᱴᱮᱱᱥ, ᱩᱱᱠᱤᱱ ᱵᱟᱱᱟᱨ ᱠᱚᱲᱟ ᱜᱤᱫᱽᱨᱟᱹ ᱟᱨ ᱩᱱᱤ ᱜᱨᱟᱦᱟᱢ ᱥᱴᱮᱱᱥ ᱠᱚ ᱪᱟᱞᱟᱣ ᱟᱠᱟᱱ ᱛᱟᱦᱮᱸᱱᱟ ᱜᱟᱹᱰᱤ ᱛᱮ ᱢᱤᱫᱴᱮᱡ ᱚᱱᱟ ᱢᱚᱱᱳᱦᱚᱨᱯᱩᱨ ᱟᱛᱳ ᱛᱮ᱾ ᱟᱨ ᱚᱸᱰᱮ ᱫᱚ ᱡᱟᱦᱟᱱᱟᱜ ᱯᱨᱳᱜᱨᱟᱢ ᱛᱟᱦᱮᱸ ᱠᱟᱱᱟ, ᱟᱫᱚ ᱜᱟᱹᱰᱤ ᱨᱮᱜᱮ ᱠᱚ ᱡᱟᱹᱯᱤᱫ ᱠᱮᱫᱟ᱾ ᱟᱫᱚ ᱚᱱᱟ ᱡᱟᱹᱯᱤᱫ ᱠᱟᱱ ᱚᱠᱛᱮ ᱨᱮ ᱵᱤᱨᱳᱫᱷᱤ ᱦᱚᱲ ᱠᱚᱫᱚ ᱠᱚ ᱦᱮᱡ ᱮᱱᱟ ᱚᱸᱰᱮ, ᱟᱨ ᱚᱱᱟ ᱜᱟᱹᱰᱤ ᱠᱚ ᱡᱮᱨᱮᱫ ᱮᱫᱟ, ᱜᱟᱹᱰᱤ ᱠᱚ ᱡᱮᱨᱮᱫ ᱮᱫᱟ, ᱟᱨ ᱩᱱᱠᱩ ᱫᱚ ᱵᱟᱠᱚ ᱩᱰᱩᱝ ᱫᱟᱲᱮᱭᱟᱫᱟ᱾ ᱚᱱᱟ ᱜᱟᱹᱰᱤ ᱨᱮᱫᱚ ᱥᱮᱸᱜᱮᱞ ᱞᱟᱜᱟᱣ ᱮᱱᱟ ᱟᱨ ᱞᱚᱭᱮᱱᱟ ᱟᱨ ᱡᱩᱞ ᱮᱱᱟ, ᱟᱨ ᱩᱱᱠᱩ ᱠᱚ ᱟᱠ ᱯᱟᱠᱟᱣ ᱮᱱᱟ᱾ ᱟᱹᱰᱤ ᱠᱚ ᱪᱷᱟᱴᱯᱟᱴᱟᱣᱱᱟ, ᱚᱱᱠᱟ ᱠᱟᱛᱮ ᱡᱚᱛᱚ ᱠᱚ ᱞᱚ ᱜᱚᱡ ᱪᱟᱵᱟᱭᱮᱱᱟ᱾ ᱛᱚᱵᱮ ᱟᱢ ᱦᱩᱫᱤᱥ ᱢᱮ, ᱩᱱᱠᱩ ᱛᱤᱱᱟᱹᱜ ᱠᱚ ᱠᱚᱥᱴᱚᱜ ᱠᱟᱱ ᱛᱟᱦᱮᱸᱱᱟ᱾ ᱵᱷᱤᱛᱨᱤ ᱨᱮ ᱛᱤᱱᱨᱮ ᱥᱮᱸᱜᱮᱞ ᱞᱟᱜᱟᱣᱱᱟ, ᱜᱚᱴᱟ ᱜᱟᱹᱰᱤ ᱨᱮ ᱵᱟᱠᱚ ᱩᱰᱩᱝ ᱫᱟᱲᱮᱭᱟᱜ ᱛᱟᱦᱮᱸ᱾ ᱜᱤᱫᱽᱨᱟᱹ ᱛᱤᱱᱟᱹᱜ ᱠᱤᱱ ᱨᱟᱜ ᱞᱮᱫᱟ, ᱟᱡ ᱦᱚᱸ ᱛᱤᱱᱟᱹᱜ ᱪᱷᱟᱴᱯᱟᱴᱟᱣ ᱞᱮᱱᱟ᱾ ᱟᱹᱰᱤ ᱢᱩᱥᱠᱤᱞ, ᱟᱹᱰᱤ ᱫᱩᱠ ᱜᱮ ᱦᱩᱭᱱᱟ ᱟᱨ ᱠᱚ ᱜᱚᱡ ᱪᱟᱵᱟᱭᱮᱱᱟ᱾ ᱟᱫᱚ ᱫᱩᱥᱤ ᱠᱚᱫᱚ ᱠᱚ ᱥᱟᱵ ᱠᱮᱫ ᱠᱚᱣᱟ ᱟᱨ ᱠᱮᱥ ᱢᱟᱢᱞᱟ ᱠᱚ ᱦᱩᱭᱱᱟ, ᱮᱨᱮᱥᱴ ᱠᱮᱫ ᱠᱚᱣᱟ ᱠᱚ᱾ ᱟᱡ ᱨᱮᱱ ᱚᱲᱟᱜ ᱦᱚᱲ, ᱢᱮᱛᱟᱜ ᱢᱮ ᱜᱨᱟᱦᱟᱢ ᱥᱴᱮᱱᱥ, ᱚᱠᱚᱭ ᱫᱚ ᱢᱤᱥᱚᱱᱟᱨᱤ ᱛᱟᱦᱮᱸ ᱠᱟᱱᱟ, ᱚᱠᱚᱭ ᱫᱚ ᱚᱱᱟ ᱥᱮᱵᱟ ᱥᱚᱝᱥᱛᱷᱟᱱᱮ ᱪᱟᱞᱟᱜ ᱠᱟᱱ ᱛᱟᱦᱮᱸ, ᱩᱱᱤ ᱨᱮᱱ ᱚᱲᱟᱜ ᱦᱚᱲ ᱠᱚ ᱠᱩᱞᱤ ᱠᱮᱫᱮᱭᱟ, "ᱟᱢ ᱩᱱᱠᱩ ᱫᱩᱥᱤ ᱦᱚᱲ ᱞᱟᱹᱜᱤᱫ ᱛᱮ ᱪᱮᱫ ᱮᱢ ᱨᱚᱲ ᱠᱮᱭᱟ?" ᱵᱷᱟᱨᱚᱛ ᱥᱚᱨᱠᱟᱨ ᱛᱤᱱᱨᱮ ᱩᱱᱤ ᱠᱩᱞᱤᱭᱮᱫᱮ ᱠᱟᱱᱟ, "ᱟᱢ ᱩᱱᱠᱩ ᱞᱟᱹᱜᱤᱫ ᱛᱮ ᱪᱮᱫ ᱮᱢ ᱢᱮᱱᱟ?" ᱟᱫᱚ ᱩᱱᱤ ᱫᱚ ᱟᱡ ᱥᱮᱡ ᱠᱷᱚᱡ ᱢᱮᱱ ᱠᱮᱫᱟ, ᱵᱤᱥᱣᱟᱹᱥ ᱠᱟᱛᱮ ᱮ ᱢᱮᱱ ᱠᱮᱫᱟ, "ᱤᱧ ᱥᱮᱡ ᱠᱷᱚᱡ ᱫᱚ ᱩᱱᱠᱩ ᱡᱟᱦᱟᱱᱟᱜ ᱱᱚᱝᱠᱟ ᱥᱟᱹᱡᱟᱹᱭ ᱠᱚᱯᱮ, ᱥᱮ ᱚᱱᱠᱟ ᱫᱟᱞ ᱠᱚᱯᱮ, ᱥᱮ ᱱᱚᱝᱠᱟ ᱵᱮᱵᱚᱦᱟᱨ ᱯᱮ ᱩᱱᱠᱩ ᱛᱩᱞᱩᱡ, ᱚᱱᱟ ᱫᱚ ᱤᱧ ᱫᱚ ᱵᱟᱹᱧ ᱢᱮᱱᱟ᱾ ᱤᱧ ᱥᱮᱡ ᱠᱷᱚᱡ ᱫᱚᱧ ᱤᱠᱟᱹ ᱠᱟᱜ ᱠᱚᱣᱟ ᱩᱱᱠᱩ᱾" ᱩᱱᱤ ᱢᱤᱥᱚᱱᱟᱨᱤ ᱜᱨᱟᱦᱟᱢ ᱥᱴᱮᱱᱥ ᱨᱮᱱ ᱚᱲᱟᱜ ᱦᱚᱲᱮ ᱢᱮᱱ ᱠᱮᱫᱟ, "ᱤᱧ ᱥᱮᱡ ᱠᱷᱚᱡ ᱫᱚᱧ ᱤᱠᱟᱹ ᱠᱟᱜ ᱠᱚᱣᱟ ᱩᱱᱠᱩ ᱫᱚ᱾" ᱢᱮᱛᱟᱜ ᱢᱮ, ᱛᱮᱦᱮᱧ ᱩᱱᱤ ᱢᱤᱥᱚᱱᱟᱨᱤ ᱨᱮᱱ ᱚᱲᱟᱜ ᱦᱚᱲ ᱤᱥᱥᱚᱨ ᱨᱮ ᱯᱟᱹᱛᱭᱟᱹᱣ ᱛᱟᱦᱮᱸ ᱠᱟᱱᱛᱮ, ᱤᱥᱥᱚᱨ ᱨᱮ ᱵᱤᱥᱣᱟᱹᱥ ᱛᱟᱦᱮᱸ ᱠᱟᱱᱛᱮ, ᱩᱱᱤ ᱫᱚ ᱤᱠᱟᱹ ᱠᱟᱜ ᱠᱚᱣᱟ᱾ ᱢᱮᱱ ᱠᱮᱫᱟ, "ᱤᱧ ᱥᱮᱡ ᱠᱷᱚᱡ ᱫᱚ ᱡᱟᱦᱟᱱᱟᱜ ᱩᱱᱠᱩ ᱞᱟᱹᱜᱤᱫ ᱛᱮ ᱨᱚᱲ ᱨᱮᱭᱟᱜ, ᱩᱱᱠᱩ ᱱᱚᱝᱠᱟ ᱫᱟᱞ ᱠᱚᱯᱮ, ᱱᱚᱝᱠᱟ ᱥᱟᱱᱛᱷᱟᱣ ᱠᱚᱯᱮ, ᱤᱧ ᱨᱮᱱ ᱵᱟᱨᱭᱟ ᱜᱤᱫᱽᱨᱟᱹ, ᱤᱧ ᱨᱮᱱ ᱵᱟᱵᱟ ᱦᱚᱲ ᱠᱚ ᱡᱮᱨᱮᱫ ᱜᱚᱡ ᱠᱮᱫ ᱠᱚᱣᱟ, ᱱᱚᱝᱠᱟ ᱠᱚᱯᱮ, ᱚᱱᱠᱟᱱᱟᱜ ᱡᱟᱦᱟᱱᱟᱜ ᱵᱟᱹᱱᱩᱜᱼᱟ ᱤᱧ ᱥᱮᱡ ᱠᱷᱚᱡ ᱫᱚ, ᱤᱠᱟᱹ ᱠᱟᱜ ᱠᱚᱣᱟᱧ ᱩᱱᱠᱩ ᱫᱚ", ᱯᱩᱥᱴᱟᱹᱣ ᱛᱮ ᱢᱮᱱ ᱠᱮᱫᱟ᱾ ᱥᱟᱹᱨᱤᱜᱮ ᱱᱚᱣᱟ ᱜᱷᱚᱴᱚᱱᱟ ᱪᱮᱫᱟᱜ ᱤᱧ ᱞᱟᱹᱭᱫᱟ, ᱟᱹᱰᱤ ᱫᱩᱠ ᱨᱮᱭᱟᱜ ᱜᱷᱚᱴᱚᱱᱟ ᱜᱮ ᱛᱟᱦᱮᱸ ᱠᱟᱱᱟ᱾ ᱟᱢ ᱛᱷᱚᱲᱟ ᱜᱟᱱ ᱟᱴᱠᱟᱨ ᱞᱮᱜᱟᱭ ᱢᱮ, ᱥᱮ ᱟᱯᱮ ᱟᱴᱠᱟᱨ ᱞᱮᱜᱟᱭ ᱛᱟᱵᱚᱱ ᱯᱮ᱾ ᱢᱤᱫᱴᱤᱡ ᱥᱮᱸᱜᱮᱞ ᱟᱝᱜᱽᱨᱟ, ᱢᱤᱫᱴᱮᱱ ᱠᱟᱹᱴᱤᱡ ᱢᱟᱪᱷᱟ ᱟᱝᱜᱽᱨᱟ ᱡᱩᱫᱤ ᱢᱤᱫᱴᱮᱱ ᱡᱟᱦᱟᱸ ᱴᱷᱮᱱ ᱱᱚᱝᱠᱟᱢ ᱪᱟᱞᱟᱜ ᱞᱮᱠᱷᱟᱡ ᱟᱹᱰᱤ ᱡᱳᱨ ᱦᱟᱹᱥᱩᱣᱟ᱾ ᱟᱨ ᱩᱱᱠᱩ ᱫᱚᱠᱚ ᱡᱮᱨᱮᱫ ᱠᱚᱣᱟ, ᱜᱚᱴᱟ ᱜᱟᱹᱰᱤ ᱞᱚᱭᱮᱱᱟ᱾ ᱟᱹᱰᱤ ᱢᱩᱥᱠᱤᱞ, ᱟᱹᱰᱤ ᱠᱚ ᱥᱟᱱᱛᱷᱟᱣ ᱞᱮᱱᱟ, ᱟᱹᱰᱤ ᱠᱚ ᱨᱟᱜ ᱞᱮᱫᱟ᱾ ᱩᱱᱟᱹᱜ ᱫᱩᱠ, ᱩᱱᱟᱹᱜ ᱢᱩᱥᱠᱤᱞᱟᱜ ᱠᱚ ᱵᱩᱡᱷᱟᱹᱣ ᱛᱩᱞᱩᱡ ᱢᱮᱛᱟᱜ ᱢᱮ, ᱩᱱᱟᱹᱜ ᱵᱟᱹᱲᱛᱤ ᱤᱥᱥᱚᱨ ᱵᱟᱵᱟ ᱨᱮ ᱩᱱᱤᱭᱟᱜ ᱵᱤᱥᱣᱟᱹᱥ ᱛᱟᱦᱮᱸ ᱠᱟᱱ ᱛᱟᱭᱟ᱾ ᱪᱮᱫ ᱵᱤᱥᱣᱟᱹᱥ? ᱤᱥᱥᱚᱨ ᱵᱟᱵᱟ ᱫᱚ ᱤᱧ ᱨᱮᱱ ᱜᱤᱫᱽᱨᱟᱹ ᱠᱤᱱ, ᱤᱧ ᱨᱮᱱ ᱵᱟᱵᱟ ᱦᱚᱲ ᱥᱮᱨᱢᱟ ᱨᱟᱡᱽ ᱨᱮ ᱟᱹᱰᱤ ᱢᱚᱡᱽ ᱮ ᱫᱚᱦᱚ ᱠᱚᱣᱟ, ᱱᱚᱣᱟ ᱜᱮ ᱵᱤᱥᱣᱟᱹᱥ ᱠᱟᱛᱮ ᱥᱮᱨᱢᱟ ᱨᱮ ᱢᱤᱫᱴᱮᱱ ᱴᱷᱟᱹᱭ ᱠᱚ ᱧᱟᱢᱟ ᱟᱨ ᱴᱷᱟᱹᱭ ᱮ ᱮᱢᱟᱹᱧᱟ, ᱚᱱᱟ ᱤᱭᱟᱹᱛᱮ ᱤᱠᱟᱹ ᱠᱟᱜ ᱠᱚᱣᱟ᱾ ᱯᱨᱚᱵᱷᱩ ᱡᱤᱥᱩ ᱢᱟᱹᱥᱤ ᱢᱟᱱᱣᱟ ᱨᱩᱯ ᱛᱮ ᱛᱤᱥ ᱱᱚᱣᱟ ᱫᱷᱟᱹᱨᱛᱤ ᱨᱮ ᱛᱟᱦᱮᱸ ᱠᱟᱱᱟ ᱟᱨ ᱵᱷᱟᱹᱜᱤ ᱥᱚᱢᱵᱟᱫ ᱞᱟᱹᱭ ᱦᱟᱹᱴᱤᱧᱮᱫ ᱠᱟᱱ ᱛᱟᱦᱮᱸᱱ᱾ ᱟᱫᱚ ᱞᱟᱹᱭ ᱞᱟᱹᱭ ᱛᱮ ᱜᱟᱫᱮᱞ ᱦᱚᱲ ᱠᱚᱫᱚ ᱩᱱᱤ ᱛᱟᱭᱱᱚᱢ ᱛᱮᱠᱚ ᱛᱟᱦᱮᱸ ᱠᱟᱱᱟ᱾ ᱟᱨ ᱞᱟᱹᱭ ᱞᱟᱹᱭ ᱛᱮ ᱢᱤᱫᱴᱮᱡ ᱫᱚᱨᱭᱟ ᱟᱲᱮ ᱛᱮᱭ ᱪᱟᱞᱟᱣ ᱮᱱᱟ ᱟᱨ ᱚᱸᱰᱮ ᱞᱟᱹᱣᱠᱟᱹ ᱨᱮᱭ ᱫᱮᱡ ᱮᱱᱟ᱾ ᱟᱨ ᱞᱟᱹᱣᱠᱟᱹ ᱪᱟᱞᱟᱣᱤᱡ ᱩᱱᱤ ᱫᱚ ᱦᱟᱹᱠᱩ ᱦᱚᱸᱭ ᱥᱟᱵᱮᱫ ᱠᱚ ᱛᱟᱦᱮᱸᱱᱟ ᱟᱨ ᱞᱟᱹᱣᱠᱟᱹ ᱨᱮ ᱛᱟᱞᱟ ᱥᱮᱫ ᱤᱫᱤᱭᱮᱫ ᱠᱟᱱ ᱛᱟᱦᱮᱸᱱᱟ ᱟᱨ ᱦᱟᱹᱠᱩᱭ ᱥᱟᱵᱮᱫ ᱠᱚ ᱛᱟᱦᱮᱸᱱᱟ ᱚᱱᱟ ᱫᱟᱹᱨᱭᱟᱹ ᱨᱮ᱾ ᱟᱫᱚ ᱯᱨᱚᱵᱷᱩ ᱡᱤᱥᱩ ᱢᱟᱹᱥᱤ ᱩᱱᱤ ᱢᱮᱛᱟᱣ ᱫᱮᱭᱟ, "ᱢᱟ ᱞᱟᱹᱣᱠᱟᱹ ᱫᱚ ᱛᱟᱞᱟ ᱥᱮᱫ ᱤᱫᱤᱭ ᱢᱮ, ᱠᱷᱟᱹᱱᱫᱽᱨᱤᱧ ᱥᱮᱫ ᱤᱫᱤᱭ ᱢᱮ, ᱢᱮᱛᱟᱜ ᱢᱮ ᱛᱟᱞᱟ ᱥᱮᱫ ᱤᱫᱤᱭ ᱢᱮ᱾" ᱟᱫᱚᱭ ᱢᱮᱛᱟ ᱫᱮᱭᱟ, "ᱮ ᱯᱨᱚᱵᱷᱩ, ᱜᱚᱴᱟ ᱧᱤᱫᱟᱹ ᱞᱮ ᱠᱷᱟᱴᱟᱣ ᱠᱟᱱᱟ, ᱢᱤᱫᱴᱮᱱ ᱦᱚᱸ ᱵᱟᱹᱧ ᱥᱟᱵ ᱫᱟᱲᱮᱭᱟᱜ ᱠᱚᱣᱟ᱾" ᱪᱮᱫᱟᱜ ᱩᱱᱤ ᱚᱱᱟᱭ ᱢᱮᱱᱫᱟ? ᱚᱱᱟᱛᱮ ᱩᱱᱠᱩᱣᱟᱜ ᱜᱷᱟᱨᱚᱸᱡᱽ ᱪᱟᱞᱟᱜ ᱠᱟᱱ ᱛᱟᱦᱮᱸᱱᱟ, ᱚᱱᱟ ᱫᱚ ᱩᱱᱤᱭᱟᱜ ᱨᱳᱡᱽᱜᱟᱨ ᱠᱟᱱᱟ᱾ ᱢᱮᱱᱫᱟ, "ᱜᱚᱴᱟ ᱧᱤᱫᱟᱹᱧ ᱠᱷᱟᱴᱟᱣ ᱠᱟᱱᱟ, ᱵᱟᱹᱧ ᱧᱟᱢ ᱫᱟᱲᱮ ᱟᱠᱟᱫ ᱠᱚᱣᱟ, ᱡᱷᱟᱹᱞᱤ ᱜᱮ ᱵᱟᱠᱚ ᱡᱷᱟᱹᱞᱤᱜ ᱠᱟᱱᱟ᱾" ᱟᱫᱚᱭ ᱢᱮᱛᱟᱭ ᱠᱟᱱᱟ, "ᱢᱟ ᱡᱟᱞ ᱫᱚ ᱪᱟᱯᱟᱫ ᱢᱮ᱾" ᱟᱨ ᱡᱷᱟᱹᱞᱤ ᱫᱚ ᱩᱱᱤᱭᱟᱜ ᱢᱮᱱ ᱞᱮᱠᱟᱭ ᱪᱟᱯᱟᱫ ᱫᱟ᱾ ᱟᱨ ᱚᱨ ᱠᱮᱫ ᱠᱷᱟᱡ ᱟᱭᱢᱟ ᱩᱛᱟᱹᱨ ᱦᱟᱹᱠᱩ ᱠᱚ ᱡᱷᱟᱹᱞᱤᱭᱮᱱᱟ, ᱚᱱᱟ ᱞᱟᱹᱣᱠᱟᱹ ᱯᱮᱨᱮᱡ ᱩᱛᱟᱹᱨ᱾ ᱩᱱᱤ ᱠᱚᱭᱚᱜ ᱨᱩᱣᱟᱹᱲᱟᱭ ᱠᱟᱱᱟ, "ᱮ ᱯᱨᱚᱵᱷᱩ, ᱤᱧ ᱫᱚ ᱠᱟᱹᱭ ᱜᱷᱟᱹᱴ ᱦᱚᱲ ᱠᱟᱹᱱᱟᱹᱧ, ᱤᱧ ᱯᱟᱹᱯᱤ ᱦᱚᱲ ᱴᱷᱮᱡ ᱠᱷᱚᱡ ᱫᱚ ᱟᱢ ᱫᱚ ᱪᱟᱞᱟᱜ ᱢᱮ᱾" ᱯᱨᱚᱵᱷᱩ ᱡᱤᱥᱩ ᱢᱟᱹᱥᱤ ᱢᱮᱛᱟᱣᱟᱭ ᱠᱟᱱᱟ᱾ ᱩᱱᱤ ᱫᱚ ᱠᱟᱹᱭ ᱠᱚ ᱤᱠᱟᱹ ᱠᱟᱜ ᱛᱟᱭᱟ ᱟᱨᱮ ᱵᱷᱚᱨ ᱫᱮᱭᱟ᱾ ᱟᱨ ᱥᱚᱥᱛᱚᱨ ᱨᱮᱵᱚᱱ ᱯᱟᱲᱦᱟᱣ ᱞᱮᱠᱷᱟᱡ ᱩᱱᱤ ᱫᱚ ᱢᱟᱨᱟᱝ ᱵᱷᱚᱨ ᱨᱤᱱᱤᱡ ᱦᱚᱲᱮ ᱦᱩᱭᱱᱟ᱾ ᱟᱨ ᱩᱱᱤᱭᱟᱜ ᱩᱢᱩᱞ ᱛᱮ ᱦᱚᱲ ᱠᱚ ᱵᱩᱜᱤᱜ ᱠᱟᱱ ᱛᱟᱦᱮᱸᱱᱟ᱾ ᱟᱨ ᱩᱱᱤ ᱫᱚ ᱩᱱᱤᱭᱟᱜ ᱠᱚᱭᱡᱚᱝ ᱛᱮ ᱦᱚᱲ ᱠᱚ ᱵᱩᱜᱤᱜ ᱠᱟᱱ ᱛᱟᱦᱮᱸᱱᱟ, ᱩᱱᱤᱭᱟᱜ ᱨᱚᱲ ᱛᱮ ᱦᱚᱲ ᱠᱚ ᱵᱩᱜᱤᱜ ᱠᱟᱱ ᱛᱟᱦᱮᱸᱱᱟ᱾ ᱩᱱᱟᱹᱜ ᱵᱷᱚᱨ ᱫᱮᱭᱟ᱾ ᱩᱱᱤ ᱫᱚ ᱡᱟᱦᱟᱸᱭ ᱫᱚ ᱵᱟᱝ, ᱟᱡᱨᱮᱱ ᱪᱮᱞᱟ ᱯᱟᱛᱨᱟᱥ ᱜᱮᱭ ᱛᱟᱦᱮᱸ ᱠᱟᱱᱟ᱾ ᱡᱟᱹᱠᱟᱹᱭ ᱯᱨᱚᱵᱷᱩ ᱡᱤᱥᱩ ᱢᱟᱹᱥᱤ ᱧᱮᱞ ᱞᱟᱹᱜᱤᱫ ᱫᱟᱨᱮ ᱪᱚᱴ ᱨᱮᱭ ᱫᱮᱡ ᱠᱟᱱ ᱛᱟᱦᱮᱸᱱᱟ᱾ ᱟᱨ ᱚᱱᱠᱟ ᱛᱮᱜᱮ ᱯᱨᱚᱵᱷᱩ ᱡᱤᱥᱩ ᱢᱟᱹᱥᱤ, ᱪᱮᱫᱟᱜ ᱛᱮ ᱟᱹᱰᱤ ᱠᱷᱟᱴᱚ ᱜᱮᱭ ᱛᱟᱦᱮᱸ ᱠᱟᱱᱟ ᱩᱱᱤ ᱫᱚ, ᱩᱱᱤ ᱫᱚ ᱜᱩᱰᱨᱟᱹ ᱜᱮᱭ ᱛᱟᱦᱮᱸ ᱠᱟᱱᱟ᱾ ᱟᱨ ᱦᱚᱲ ᱠᱚᱫᱚ ᱩᱥᱩᱞ ᱩᱥᱩᱞ ᱠᱚ ᱛᱟᱦᱮᱸ ᱠᱟᱱᱟ, ᱚᱱᱟᱛᱮ ᱵᱟᱭ ᱧᱮᱞ ᱫᱟᱲᱮᱭᱟᱭ ᱠᱟᱱ ᱛᱟᱦᱮᱸᱱᱟ᱾ ᱟᱭᱢᱟ ᱵᱚᱪᱷᱚᱨ ᱠᱷᱚᱱ ᱠᱩᱨᱩᱢᱩᱴᱩᱭᱮᱫ ᱠᱟᱱ ᱛᱟᱦᱮᱸᱱᱟ, ᱡᱤᱥᱩ ᱢᱟᱹᱥᱤ ᱢᱤᱫ ᱫᱚᱢᱤᱧ ᱧᱮᱞᱮᱭᱟ᱾ ᱛᱚ ᱫᱟᱨᱮ ᱨᱮᱭ ᱫᱮᱡ ᱮᱱᱟ᱾ ᱵᱟᱰᱟᱭ ᱠᱮᱫᱟᱭ ᱱᱚᱣᱟ ᱦᱚᱨ ᱛᱮ ᱦᱟᱸᱜ ᱦᱤᱡᱩᱜᱼᱟ, ᱫᱟᱨᱮ ᱨᱮᱭ ᱫᱮᱡ ᱮᱱᱟ᱾ ᱟᱨ ᱯᱨᱚᱵᱷᱩ ᱡᱤᱥᱩ ᱢᱟᱹᱥᱤ ᱫᱚ ᱚᱸᱰᱮ ᱦᱮᱡ ᱛᱤᱭᱟᱹᱜ ᱮᱱ ᱠᱷᱟᱡ, ᱢᱮᱱᱮ ᱠᱟᱱᱟ, "ᱮ ᱡᱟᱹᱠᱟᱹᱭ, ᱯᱷᱮᱰᱚᱜ ᱢᱮ᱾" ᱯᱷᱮᱰ ᱮᱱᱟᱭ ᱟᱨ ᱚᱲᱟᱜ ᱛᱮ ᱪᱟᱞᱟᱣ ᱮᱱᱟ ᱩᱱᱤᱭᱟᱜ᱾ ᱟᱨᱮ ᱢᱮᱱᱫᱟ, ᱩᱱᱤ ᱫᱚ ᱢᱟᱹᱥᱩᱞ ᱠᱚᱭ ᱦᱟᱛᱟᱣᱮᱫ ᱠᱟᱱ ᱛᱟᱦᱮᱸᱱᱟ, ᱴᱮᱠᱥ ᱠᱚ ᱦᱚᱲ ᱴᱷᱮᱱ ᱦᱟᱛᱟᱣᱮᱫ ᱠᱟᱱ ᱛᱟᱦᱮᱸᱱᱟ᱾ ᱢᱮᱱᱫᱟ, "ᱦᱚᱲ ᱠᱚᱧ ᱴᱷᱚᱠ ᱞᱮᱫ ᱠᱚᱣᱟ, ᱛᱮᱦᱮᱧ ᱫᱚ ᱤᱧᱟᱹᱜ ᱜᱷᱟᱨᱚᱸᱡᱽ ᱨᱮ ᱯᱨᱚᱵᱷᱩ ᱡᱤᱥᱩ ᱢᱟᱹᱥᱤ ᱦᱮᱡ ᱠᱟᱱᱟ, ᱦᱚᱲ ᱠᱚ ᱚᱠᱟᱧ ᱴᱷᱚᱠ ᱞᱮᱫ ᱠᱚ, ᱚᱱᱟ ᱠᱚ ᱰᱚᱵᱚᱞ ᱰᱚᱵᱚᱞ ᱤᱧ ᱮᱢᱟ ᱠᱚᱣᱟ᱾" ᱟᱡ ᱟᱴᱠᱟᱨ ᱠᱮᱫᱟ, "ᱤᱧ ᱫᱚ ᱯᱟᱯᱤ ᱦᱚᱲ ᱠᱟᱹᱱᱟᱹᱧ᱾" ᱩᱱᱤ ᱫᱚ ᱡᱟᱹᱠᱟᱹᱭ ᱤᱠᱟᱹ ᱠᱮᱫᱮᱭᱟ᱾ ᱯᱨᱚᱵᱷᱩ ᱡᱤᱥᱩ ᱢᱟᱹᱥᱤ ᱢᱮᱱᱫᱟ, "ᱱᱚᱣᱟ ᱜᱷᱟᱨᱚᱸᱡᱽ ᱨᱮᱫᱚ ᱥᱩᱞᱩᱠ ᱦᱮᱡ ᱠᱟᱱᱟ, ᱱᱚᱣᱟ ᱜᱷᱟᱨᱚᱸᱡᱽ ᱨᱮᱫᱚ ᱨᱟᱹᱥᱠᱟᱹ ᱜᱮ ᱛᱮᱦᱮᱧ ᱦᱮᱡ ᱠᱟᱱᱟ᱾" ᱟᱨ ᱡᱟᱹᱠᱟᱹᱭᱟᱜ ᱡᱤᱭᱚᱱ ᱨᱮ ᱵᱷᱚᱨ ᱦᱩᱭᱱᱟ᱾ ᱡᱟᱹᱠᱟᱹᱭ ᱫᱚ ᱤᱥᱚᱨ ᱨᱮᱱ ᱢᱚᱡᱽ ᱜᱩᱛᱤ ᱦᱩᱭᱱᱟ᱾ ᱟᱨ ᱵᱷᱟᱹᱜᱤ ᱥᱚᱢᱵᱟᱫ ᱠᱚ ᱩᱱᱤᱭᱟᱜ ᱞᱟᱹᱭ ᱦᱟᱹᱴᱤᱧ ᱠᱮᱫᱟ᱾ ᱛᱮᱦᱮᱧ ᱱᱚᱣᱟ ᱫᱷᱟᱹᱨᱛᱤ ᱯᱟᱥᱴᱟ ᱨᱮᱱ ᱟᱭᱢᱟ ᱵᱚᱭᱦᱟ ᱢᱤᱥᱨᱟ ᱠᱚᱫᱚ ᱵᱷᱤᱰᱤᱭᱳ ᱨᱮᱭᱟᱜ ᱵᱟᱹᱲᱤᱡ ᱢᱚᱛᱞᱚᱵ ᱠᱚ ᱩᱰᱩᱝ ᱫᱟ, ᱵᱷᱤᱰᱤᱭᱳ ᱨᱮᱭᱟᱜ ᱵᱟᱹᱲᱤᱡ ᱚᱨᱛᱷ ᱠᱚ ᱵᱟᱹᱭᱥᱟᱹᱣ ᱫᱟ᱾ ᱚᱱᱠᱟ ᱫᱚ ᱵᱟᱝ ᱠᱟᱱᱟ᱾ ᱛᱮᱦᱮᱧ ᱟᱢᱟᱜ ᱢᱚᱡᱽ ᱠᱟᱹᱢᱤ ᱵᱟᱹᱜᱤ ᱢᱮ, ᱚᱱᱟ ᱫᱚ ᱱᱚᱣᱟ ᱵᱷᱤᱰᱤᱭᱳ ᱛᱮ ᱵᱟᱝ ᱞᱟᱹᱭᱟᱹᱜᱚᱜ ᱠᱟᱱᱟ᱾ ᱛᱮᱦᱮᱧ ᱟᱢ ᱫᱚ ᱵᱤᱥᱣᱟᱹᱥᱚᱜ ᱢᱮ ᱟᱨ ᱢᱤᱫᱴᱮᱡ ᱮᱴᱟᱜ ᱤᱠᱟᱹᱭ ᱪᱮᱫ ᱢᱮ᱾ ᱞᱟᱹᱲᱦᱟᱹᱭ ᱵᱚᱫᱚᱞ ᱛᱮ ᱟᱞᱚᱢ ᱞᱟᱹᱲᱦᱟᱹᱭᱟ, ᱨᱩᱦᱮᱫ ᱵᱚᱫᱚᱞ ᱛᱮ ᱟᱞᱚᱢ ᱨᱩᱦᱮᱫᱟ᱾ ᱱᱚᱝᱠᱟᱱᱟᱜ ᱱᱚᱣᱟ ᱵᱷᱤᱰᱤᱭᱳ ᱨᱮ ᱛᱮᱦᱮᱧ ᱱᱚᱣᱟ ᱥᱟᱸᱫᱮᱥ ᱟᱢ ᱞᱟᱹᱜᱤᱫ ᱞᱟᱹᱭᱟᱹᱜᱚᱜ ᱠᱟᱱᱟ᱾ ᱡᱩᱫᱤ ᱫᱩᱞᱟᱹᱲᱤᱭᱟᱹ ᱵᱚᱭᱦᱟ ᱢᱤᱥᱨᱟ, ᱟᱢ ᱱᱚᱣᱟ ᱡᱩᱣᱟᱹᱱ ᱚᱠᱛᱮ ᱨᱮ, ᱟᱢ ᱱᱚᱣᱟ ᱦᱟᱨᱟ ᱵᱩᱨᱩ ᱚᱠᱛᱮ ᱨᱮ ᱤᱠᱟᱹ ᱡᱩᱫᱤ ᱟᱢ ᱨᱮ ᱛᱟᱦᱮᱱ ᱠᱷᱟᱱ, ᱟᱢ ᱫᱚ ᱢᱟᱨᱟᱝ ᱵᱷᱚᱨ ᱟᱹᱱᱤᱡ ᱜᱤᱫᱽᱨᱟᱹᱢ ᱦᱩᱭᱩᱜᱼᱟ ᱟᱨ ᱫᱷᱟᱹᱨᱛᱤ ᱯᱟᱦᱴᱟ ᱨᱮ ᱢᱤᱫ ᱟᱹᱰᱤ ᱢᱟᱨᱟᱝ ᱦᱚᱲᱮᱢ ᱦᱩᱭᱩᱜᱼᱟ᱾ ᱟᱢ ᱫᱚ ᱵᱷᱚᱨ ᱨᱤᱱᱤᱡ ᱦᱚᱲᱮᱢ ᱦᱩᱭᱩᱜᱼᱟ᱾ ᱛᱮᱦᱮᱧ ᱚᱱᱟᱛᱮ ᱤᱥᱚᱨ ᱨᱮ ᱵᱤᱥᱣᱟᱹᱥ ᱢᱮ, ᱟᱨ ᱵᱤᱥᱣᱟᱹᱥ ᱫᱚ ᱤᱥᱚᱨᱟᱜ ᱠᱟᱛᱷᱟ ᱠᱷᱚᱡ ᱜᱮᱢ ᱧᱟᱢᱟ, ᱤᱥᱚᱨᱟᱜ ᱱᱚᱝᱠᱟᱱ ᱵᱷᱤᱰᱤᱭᱳ ᱠᱷᱚᱡ ᱜᱮᱢ ᱧᱟᱢᱟ᱾ ᱟᱨ ᱟᱢ ᱫᱚ ᱢᱚᱡᱽ ᱟᱜ ᱮᱢ ᱪᱮᱫᱟ ᱟᱨ ᱡᱤᱭᱚᱱ ᱨᱮ ᱦᱟᱨᱟ ᱵᱩᱨᱩ ᱠᱟᱛᱮ ᱵᱷᱟᱹᱜᱤ ᱦᱚᱲᱮᱢ ᱦᱩᱭᱩᱜᱼᱟ᱾ ᱱᱚᱝᱠᱟ ᱛᱮᱦᱮᱧ ᱱᱚᱣᱟ ᱥᱚᱥᱛᱚᱨ ᱨᱮᱭᱟᱜ ᱯᱟᱴ ᱮ ᱞᱟᱹᱭ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱚᱨ ᱫᱚ ᱥᱟᱹᱨᱤᱜᱮ ᱟᱹᱰᱤ ᱫᱟᱭᱟ ᱟᱨ ᱫᱩᱞᱟᱹᱲ ᱛᱮ ᱯᱮᱨᱮᱡ ᱠᱟᱱᱟ᱾ ᱤᱥᱚᱨ ᱫᱚ ᱵᱷᱚᱨ ᱨᱤᱱᱤᱡ ᱠᱟᱱᱟᱭ ᱟᱨ ᱩᱱᱤ ᱫᱚ ᱢᱟᱱᱣᱟ ᱠᱚᱭ ᱫᱩᱞᱟᱹᱲᱮᱫ ᱠᱚ ᱠᱟᱱᱟ᱾ ᱟᱢ ᱡᱟᱦᱟᱱ ᱡᱟᱹᱛ ᱨᱮᱱ ᱠᱟᱱ ᱜᱮᱢ, ᱡᱟᱦᱟᱱ ᱫᱷᱚᱨᱚᱢ ᱨᱮᱱ ᱠᱟᱱ ᱜᱮᱢ, ᱟᱢ ᱨᱮ ᱵᱤᱥᱣᱟᱹᱥ ᱠᱟᱛᱮ ᱤᱠᱟᱹ ᱨᱮᱭᱟᱜ ᱟᱛᱢᱟ ᱛᱟᱦᱮᱱ ᱠᱷᱟᱡ, ᱟᱢ ᱫᱚ ᱥᱟᱹᱨᱤᱜᱮ ᱢᱤᱫᱴᱮᱱ ᱢᱚᱡᱽ ᱦᱚᱲᱮᱢ ᱦᱩᱭᱩᱜᱼᱟ, ᱱᱚᱣᱟ ᱫᱤᱥᱚᱢ ᱨᱮᱱ ᱢᱤᱫᱴᱮᱱ ᱢᱚᱡᱽ ᱱᱟᱜᱚᱨᱤᱠ ᱮᱢ ᱦᱩᱭᱩᱜᱼᱟ᱾ ᱱᱚᱝᱠᱟ ᱛᱮᱦᱮᱧᱟᱜ ᱱᱚᱣᱟ ᱯᱟᱴ ᱛᱮ ᱞᱟᱹᱭᱟᱹᱜᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢᱟᱜ ᱡᱤᱭᱚᱱ ᱨᱮᱦᱚᱸ ᱤᱥᱚᱨ ᱵᱟᱵᱟ ᱟᱢᱮ ᱧᱮᱞᱮᱫ ᱢᱮ ᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹ ᱨᱮ ᱪᱮᱫ ᱮᱢ ᱠᱟᱹᱢᱤᱭᱮᱫᱟ, ᱯᱩᱥᱴᱟᱹᱣ ᱛᱮ ᱧᱮᱞᱮᱫ ᱢᱮ ᱠᱟᱱᱟ᱾ ᱟᱫᱚ ᱛᱮᱦᱮᱧᱟᱜ ᱵᱷᱤᱰᱤᱭᱳ ᱦᱚᱛᱮ ᱛᱮ ᱟᱯᱮ ᱡᱚᱛᱚ ᱠᱚ ᱤᱥᱚᱨ ᱫᱚᱭ ᱜᱚᱲᱚ ᱟᱨᱮ ᱵᱷᱚᱨ ᱯᱮ ᱢᱟ᱾ ᱫᱮᱞᱟ ᱵᱚᱱ ᱠᱚᱭ ᱡᱚᱝᱟ, ᱡᱮᱢᱚᱱ ᱡᱟᱣᱜᱮ ᱫᱤᱥᱟᱹ ᱵᱚᱱ ᱫᱚᱦᱚᱭ᱾ ᱫᱟᱭᱟ ᱢᱟᱭᱟ ᱛᱮ ᱯᱮᱨᱮᱡ ᱠᱟᱱ ᱤᱥᱚᱨ ᱵᱟᱵᱟ, ᱡᱚᱦᱟᱨᱟᱢ ᱠᱟᱱᱟᱞᱮ ᱱᱚᱣᱟ ᱵᱷᱤᱰᱤᱭᱳ ᱦᱚᱛᱮ ᱛᱮ ᱚᱠᱟ ᱥᱟᱸᱫᱮᱥ ᱞᱮ ᱟᱸᱡᱚᱢ ᱠᱟᱜ, ᱢᱚᱱ ᱚᱱᱛᱚᱨ ᱨᱮ ᱡᱮᱢᱚᱱ ᱛᱟᱦᱮᱱ ᱢᱤᱢᱤᱫ ᱵᱚᱭᱦᱟ ᱠᱚᱣᱟᱜ, ᱟᱨ ᱦᱟᱨᱟ ᱵᱩᱨᱩ ᱠᱟᱛᱮ ᱵᱷᱟᱹᱜᱤ ᱦᱚᱲ ᱞᱮ ᱦᱩᱭᱩᱜ᱾ ᱤᱠᱟᱹ ᱨᱮᱭᱟᱜ ᱟᱛᱢᱟ ᱮᱢᱟᱣᱞᱮᱢ ᱟᱨ ᱵᱤᱥᱣᱟᱹᱥ ᱮᱢᱟᱣᱞᱮᱢ᱾ ᱵᱤᱥᱣᱟᱹᱥ ᱟᱨ ᱤᱠᱟᱹ ᱵᱟᱵᱚᱫ ᱛᱮ ᱟᱹᱰᱤ ᱯᱩᱥᱴᱟᱹᱣ ᱛᱮ ᱛᱮᱦᱮᱧ ᱞᱮ ᱟᱸᱡᱚᱢ ᱠᱟᱜ, ᱟᱢ ᱜᱮ ᱜᱚᱲᱚ ᱟᱨ ᱵᱷᱚᱨ ᱞᱮᱢᱮ᱾ ᱡᱚᱛᱚ ᱟᱸᱡᱚᱢ ᱠᱚ ᱫᱟᱭᱟᱣ ᱠᱚᱢᱮ, ᱟᱞᱮ ᱥᱟᱶ ᱥᱚᱸᱜᱮ ᱛᱟᱦᱮᱱ ᱢᱮ᱾ ᱱᱚᱣᱟ ᱞᱮ ᱠᱚᱭ ᱫᱟ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱦᱚᱛᱮ ᱛᱮ ᱟᱢ ᱪᱮᱫ ᱮᱢ ᱪᱮᱫ ᱫᱟᱲᱮ ᱠᱟᱣᱫᱟ ᱟᱨ ᱟᱢ ᱨᱮ ᱤᱥᱚᱨ ᱵᱟᱵᱟᱭ ᱜᱟᱞᱢᱟᱨᱟᱣ ᱠᱟᱜ ᱠᱷᱟᱡ, ᱥᱮ ᱢᱤᱫᱴᱮᱱ ᱢᱚᱡᱽ ᱦᱩᱫᱤᱥ ᱦᱮᱡ ᱠᱟᱜ ᱢᱮ ᱠᱷᱟᱡ, ᱥᱮ ᱟᱨᱦᱚᱸ ᱵᱟᱢ ᱵᱟᱰᱟᱭ ᱡᱚᱝ ᱥᱟᱱᱟᱭᱮᱫ ᱢᱮ ᱠᱟᱱ ᱠᱷᱟᱡ, ᱢᱟ ᱠᱚᱢᱮᱱᱴ ᱵᱚᱠᱥ ᱨᱮ ᱚᱞ ᱢᱮ, ᱡᱮᱢᱚᱱ ᱚᱱᱟ ᱫᱚ ᱧᱟᱢᱚᱜᱚᱜ ᱟᱨ ᱟᱢ ᱞᱟᱹᱜᱤᱫ ᱞᱮ ᱠᱚᱭ ᱡᱚᱝ᱾ ᱟᱢ ᱨᱮ ᱤᱥᱚᱨ ᱫᱚ ᱵᱷᱚᱨᱮ ᱟᱹᱜᱩᱭ, ᱚᱱᱠᱟ ᱠᱚᱭ ᱡᱚᱝ ᱟᱨ ᱱᱮᱦᱚᱨ ᱨᱮ ᱟᱞᱮ ᱞᱮ ᱫᱚᱦᱚᱭ᱾ ᱢᱟ ᱠᱚᱢᱮᱱᱴ ᱵᱚᱠᱥ ᱨᱮ ᱡᱟᱹᱨᱩᱲ ᱚᱞ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ᱾ ᱧᱮᱞ ᱢᱮ, ᱱᱚᱝᱠᱟᱱᱟᱜ ᱵᱷᱤᱰᱤᱭᱳ ᱠᱚ ᱟᱹᱰᱤ ᱢᱚᱡᱽ ᱮᱢ ᱧᱟᱢᱟ ᱟᱢ᱾ ᱟᱨ ᱨᱳᱡᱽ ᱦᱤᱞᱳᱜ ᱤᱥᱚᱨᱟᱜ ᱠᱟᱛᱷᱟ ᱠᱚᱢ ᱪᱮᱫᱟ, ᱟᱢᱮᱢ ᱞᱟᱦᱟᱜᱼᱟ ᱡᱟᱹᱨᱩᱲ, ᱱᱚᱝᱠᱟ ᱤᱧᱟᱹᱜ ᱵᱤᱥᱣᱟᱹᱥ ᱢᱮᱱᱟᱜ ᱛᱤᱧᱟᱹ᱾ ᱮᱱᱛᱮᱫ ᱱᱚᱣᱟ ᱵᱷᱤᱰᱤᱭᱳ ᱠᱷᱚᱡ ᱡᱟᱹᱨᱩᱲ ᱢᱚᱡᱽ ᱟᱢᱮᱢ ᱪᱮᱫᱟ᱾ ᱟᱨ ᱟᱢ ᱵᱟᱢ ᱪᱮᱫ ᱫᱟᱲᱮ ᱟᱠᱟᱫ ᱠᱷᱟᱡ, ᱟᱢ ᱞᱟᱹᱜᱤᱫ ᱫᱚ ᱱᱚᱣᱟ ᱜᱤᱧ ᱢᱮᱱᱟ, ᱮᱱᱛᱮ ᱤᱥᱚᱨᱟᱜ ᱠᱟᱛᱷᱟ ᱫᱚ ᱡᱚᱛᱚ ᱦᱚᱲ ᱫᱚ ᱵᱟᱠᱚ ᱪᱮᱫ ᱫᱟᱲᱮᱭᱟᱜᱼᱟ᱾ ᱡᱚᱛᱚ ᱦᱚᱲᱟᱜ ᱫᱤᱢᱟᱜᱽ ᱨᱮᱫᱚ ᱵᱟᱝ ᱦᱤᱡᱩᱜᱼᱟ, ᱡᱚᱛᱚ ᱦᱚᱲᱟᱜ ᱦᱟᱛᱟᱝ ᱨᱮᱫᱚ ᱵᱟᱝ ᱵᱚᱞᱚᱜᱼᱟ᱾ ᱚᱱᱟ ᱤᱭᱟᱹᱛᱮ ᱟᱢ ᱞᱟᱹᱜᱤᱫ ᱦᱚᱸᱞᱮ ᱠᱚᱭ ᱡᱚᱝᱟ, ᱫᱟᱨᱟᱭ ᱠᱟᱱ ᱫᱤᱱ ᱨᱮ ᱟᱢ ᱦᱚᱸᱢ ᱵᱩᱡᱷᱟᱹᱣ ᱫᱟᱲᱮᱭᱟᱜᱼᱟ ᱤᱥᱚᱨ ᱵᱟᱵᱟᱣᱟᱜ ᱠᱟᱛᱷᱟ, ᱱᱚᱝᱠᱟᱱ ᱵᱷᱤᱰᱤᱭᱳ ᱨᱮᱭᱟᱜ ᱠᱟᱛᱷᱟ ᱠᱚ ᱟᱨ ᱤᱥᱚᱨ ᱵᱟᱵᱟᱣᱟᱜ ᱫᱟᱢᱟᱱᱟᱜ ᱠᱟᱛᱷᱟ ᱠᱚ ᱟᱢᱮᱢ ᱵᱩᱡᱷᱟᱹᱣ ᱫᱟᱲᱮᱭᱟᱜᱼᱟ ᱟᱨ ᱟᱢ ᱦᱚᱸ ᱵᱷᱚᱨᱮᱢ ᱧᱟᱢ᱾ ᱟᱢ ᱞᱟᱹᱜᱤᱫ ᱦᱚᱸᱞᱮ ᱠᱚᱭ ᱡᱚᱝᱟ᱾ ᱛᱮᱦᱮᱧ ᱚᱠᱟ ᱫᱷᱟᱹᱨᱛᱤ ᱰᱨᱟᱢ ᱴᱩᱰᱮ ᱮᱴᱟᱜ ᱮᱴᱟᱜ ᱵᱷᱤᱰᱤᱭᱳ ᱠᱚ ᱧᱮᱞ ᱨᱮ ᱨᱟᱹᱥᱠᱟᱹ ᱪᱮᱦᱮᱞ ᱪᱮᱯᱮᱞ ᱨᱮ ᱛᱟᱦᱮᱸ ᱥᱟᱱᱟᱭᱮᱫ ᱢᱮ ᱠᱟᱱᱟ, ᱟᱨ ᱵᱟᱹᱲᱤᱡᱟᱜ ᱵᱷᱤᱰᱤᱭᱳ ᱠᱚ ᱟᱢ ᱢᱚᱛᱚᱡ ᱨᱮᱢ ᱧᱮᱞ ᱮᱫᱟ ᱟᱨ ᱵᱟᱹᱲᱤᱡ ᱫᱤᱢᱟᱜᱽ ᱨᱮ ᱟᱢ ᱫᱚ ᱛᱟᱦᱮᱱ ᱠᱟᱱ ᱛᱟᱢᱟ, ᱟᱢ ᱞᱟᱹᱜᱤᱫ ᱦᱚᱸᱞᱮ ᱠᱚᱭ ᱡᱚᱝᱟ᱾ ᱟᱨ ᱟᱢ ᱫᱚ ᱵᱟᱹᱲᱤᱡᱟᱜ ᱦᱩᱫᱤᱥ ᱦᱮᱡ ᱟᱢ ᱠᱟᱱᱟ, ᱱᱚᱣᱟ ᱤᱧᱟᱹᱜ ᱵᱷᱤᱰᱤᱭᱳ, ᱱᱚᱣᱟ ᱵᱷᱤᱰᱤᱭᱳ ᱚᱠᱟ ᱫᱚ ᱤᱥᱚᱨ ᱵᱟᱵᱟᱣᱟᱜ ᱠᱟᱛᱷᱟ ᱛᱮᱦᱮᱧ ᱞᱟᱹᱭᱚᱜᱚᱜ ᱠᱟᱱ, ᱱᱚᱣᱟ ᱵᱷᱤᱰᱤᱭᱳ ᱧᱮᱞ ᱞᱟᱹᱜᱤᱫ ᱵᱟᱹᱲᱤᱡᱟᱜ ᱠᱚᱢᱮᱱᱴ ᱥᱟᱱᱟᱭᱮᱫ ᱢᱮ ᱠᱟᱱᱟ ᱟᱨ ᱵᱟᱹᱲᱤᱡᱟᱜ ᱦᱩᱫᱤᱥ ᱵᱤᱪᱟᱨ ᱠᱚ ᱦᱤᱡᱩᱜ ᱠᱟᱱ ᱛᱟᱢᱟ, ᱟᱢ ᱞᱟᱹᱜᱤᱫ ᱦᱚᱸᱞᱮ ᱠᱚᱭ ᱡᱚᱝᱟ᱾ ᱟᱢ ᱥᱠᱤᱯ ᱜᱟᱥᱟᱣ ᱯᱟᱨᱚᱢ ᱥᱟᱱᱟᱭᱮᱫ ᱢᱮ ᱠᱟᱱᱟ ᱱᱚᱣᱟ ᱵᱷᱤᱰᱤᱭᱳ, ᱟᱢ ᱞᱟᱹᱜᱤᱫ ᱦᱚᱸᱞᱮ ᱠᱚᱭ ᱡᱚᱝᱟ᱾ ᱡᱮᱢᱚᱱ ᱢᱤᱫ ᱫᱤᱱ ᱱᱚᱝᱠᱟᱱᱟᱜ ᱵᱷᱤᱰᱤᱭᱳ ᱛᱩᱞᱩᱡ ᱟᱢᱮᱢ ᱡᱚᱲᱟ ᱟᱨ ᱟᱢ ᱜᱟᱛᱮ ᱯᱮᱲᱟ ᱠᱚᱢ ᱞᱟᱹᱭ ᱠᱚ ᱟᱨᱮᱢ ᱥᱮᱭᱟᱨ ᱠᱚ, ᱟᱨ ᱤᱥᱥᱚᱨ ᱛᱩᱞᱩᱡ ᱡᱚᱲᱟᱣᱮᱢ ᱛᱟᱦᱮᱱ᱾ ᱫᱩᱞᱟᱹᱲᱤᱭᱟᱹ ᱵᱚᱭᱦᱟ ᱢᱤᱥᱨᱟ, ᱫᱟᱨᱟᱭ ᱠᱟᱱ ᱵᱷᱤᱰᱤᱭᱳ ᱨᱮ ᱟᱨᱦᱚᱸ ᱵᱚᱱ ᱧᱟᱯᱟᱢ ᱠᱟᱱᱟ, ᱚᱠᱟ ᱫᱚ ᱢᱤᱫᱴᱮᱱ ᱵᱷᱟᱹᱜᱤ ᱥᱟᱸᱫᱮᱥ ᱛᱩᱞᱩᱡ ᱤᱥᱥᱚᱨᱟᱜ ᱠᱟᱛᱷᱟ ᱞᱟᱹᱭᱟᱹᱜᱚᱜᱼᱟ ᱟᱨ ᱟᱢ ᱞᱟᱹᱜᱤᱫ ᱠᱚᱭ ᱡᱚᱝ ᱦᱩᱭᱩᱜᱼᱟ᱾ ᱡᱮᱢᱚᱱ ᱱᱚᱣᱟ ᱟᱵᱚᱣᱟᱜ ᱫᱤᱥᱚᱢ, ᱟᱵᱚᱣᱟᱜ ᱨᱟᱡᱽ ᱟᱨ ᱟᱵᱚᱨᱮᱱ ᱜᱟᱛᱮ ᱯᱮᱲᱟ ᱠᱚ ᱡᱚᱛᱚ ᱢᱚᱡᱽ ᱠᱚ ᱛᱟᱦᱮᱱ, ᱚᱱᱟ ᱞᱟᱹᱜᱤᱫ ᱵᱚᱱ ᱠᱚᱭ ᱡᱚᱝᱟ᱾ ᱚᱱᱠᱟᱱᱟᱜ ᱵᱷᱤᱰᱤᱭᱳ ᱞᱟᱹᱜᱤᱫ ᱢᱟ ᱠᱚᱭᱚᱜ ᱦᱚᱨ ᱨᱮ ᱛᱟᱦᱮᱱ ᱯᱮ ᱟᱨ ᱠᱚᱭ ᱡᱚᱝ ᱟᱨ ᱱᱮᱦᱚᱨ ᱨᱮ ᱛᱟᱦᱮᱱ ᱯᱮ ᱤᱥᱥᱚᱨ ᱴᱷᱮᱱ᱾ ᱯᱨᱚᱵᱷᱩ ᱡᱤᱥᱩ ᱢᱟᱹᱥᱤᱭᱟᱜ ᱦᱤᱡᱩᱜ ᱫᱤᱱ ᱫᱚ ᱟᱹᱰᱤ ᱥᱩᱨ ᱴᱷᱤᱠ ᱠᱟᱱᱟ᱾ ᱠᱚᱭ ᱡᱚᱝ ᱟᱨ ᱡᱟᱢᱟᱲ ᱠᱚᱭ ᱡᱚᱝ ᱠᱟᱛᱮ ᱛᱟᱦᱮᱱ ᱛᱟᱵᱚᱱ ᱯᱮ᱾ ᱢᱟ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾